ᱯᱩᱨᱟᱹ ᱵᱷᱤᱭᱩ ᱧᱮᱞ ᱦᱚᱪᱚᱭᱮᱫ ᱯᱮᱭᱟ ᱵᱚᱞᱮ ᱟᱫᱚ ᱟᱵᱚ ᱦᱚᱲ ᱠᱚᱲᱟ ᱛᱤᱱᱟᱹᱜ ᱠᱚ ᱥᱮ ᱦᱚᱲ ᱠᱩᱲᱤ ᱥᱮ ᱟᱛᱳ ᱨᱮᱱ ᱥᱚᱢᱟᱡᱽ ᱨᱮ ᱡᱤᱛᱱᱟ ᱯᱮ ᱦᱮᱡ ᱟᱠᱟᱱ, ᱜᱚᱜᱚ ᱵᱟᱵᱟ ᱵᱚᱭᱦᱟ ᱢᱤᱥᱨᱟ ᱠᱚ ᱦᱮᱡ ᱟᱠᱟᱱ ᱱᱚᱰᱮ, ᱚᱱᱟ ᱱᱤᱭᱟᱹ ᱟᱹᱰᱤ ᱰᱟᱱᱠᱩᱲᱟ ᱯᱨᱚᱠᱷᱚᱸᱰ ᱨᱮ ᱛᱤᱱᱟᱹᱜ ᱦᱚᱲ ᱦᱮᱱᱟᱜ ᱠᱚᱣᱟ ᱟᱯᱮ ᱧᱮᱞ ᱱᱚᱰᱮ ᱜᱮ ᱵᱩᱡᱷᱟᱹᱜ ᱜᱚᱜᱚ ᱵᱟᱵᱟ ᱡᱚᱛᱚ ᱦᱮᱡ ᱪᱟᱵᱟᱣ ᱠᱟᱱᱟ ᱱᱤᱭᱟᱹ ᱢᱚᱭᱫᱟᱱ ᱨᱮ᱾ ᱟᱯᱮ ᱧᱮᱞᱮᱫ ᱠᱟᱱᱟ, ᱠᱮᱢᱮᱨᱟ ᱢᱮᱱ ᱱᱟᱥᱮ ᱜᱚᱴᱟ ᱩᱫᱩᱜ ᱢᱮᱥᱮ ᱢᱤᱫ ᱫᱚᱢ᱾ ᱟᱯᱮ ᱯᱮ ᱧᱮᱞ ᱫᱟᱲᱮᱭᱟᱜ ᱠᱟᱱᱟ᱾ ᱟᱨ ᱥᱚᱸᱜᱮ ᱛᱮ ᱚᱱᱟ ᱨᱟᱹᱥᱠᱟᱹ ᱦᱚᱪᱚᱭ ᱞᱟᱹᱜᱤᱫ ᱯᱷᱩᱴᱵᱚᱞ ᱢᱚᱭᱫᱟᱱ ᱨᱮ ᱩᱱᱠᱩ ᱜᱤᱫᱽᱨᱟᱹ ᱠᱚ ᱮᱱᱮᱡ ᱠᱟᱱᱟ, ᱯᱮ ᱧᱮᱞ ᱫᱟᱲᱮᱭᱟᱜ ᱠᱟᱱᱟ᱾ ᱱᱤᱭᱟᱹ ᱟᱯᱮ ᱞᱟᱹᱭ ᱯᱮ ᱠᱚᱢᱮᱱᱴ ᱠᱟᱛᱮ ᱡᱚ ᱵᱚᱞᱮ ᱱᱤᱭᱟᱹ ᱯᱷᱩᱴᱵᱚᱞ ᱢᱚᱭᱫᱟᱱ ᱨᱮ ᱡᱚ ᱵᱚᱞᱮ ᱥᱟᱹᱦᱤ ᱜᱮᱭᱟ ᱥᱮ ᱜᱟᱞᱟᱛ, ᱚᱱᱟ ᱠᱚᱢᱮᱱᱴ ᱨᱟᱭ ᱛᱮᱯᱮ ᱞᱟᱹᱭᱟ᱾ ᱟᱯᱮ ᱧᱮᱞ ᱫᱟᱲᱮᱭᱟᱜ ᱠᱟᱱᱟ ᱱᱚᱰᱮ ᱠᱚ ᱱᱤᱛᱚᱜ ᱠᱚ ᱠᱚᱭᱚᱜ ᱵᱟᱲᱟᱣ ᱠᱟᱫᱟ ᱟᱹᱰᱤ ᱢᱚᱡᱽ᱾ ᱩᱱᱠᱩ ᱜᱮ ᱢᱤᱫ ᱵᱟᱨ ᱠᱟᱛᱷᱟ ᱠᱩᱞᱤ ᱠᱚᱣᱟ᱾ ᱮᱭ ᱱᱟᱥᱮᱭᱟᱜ ᱱᱩᱠᱩ ᱠᱩᱞᱤ ᱠᱚᱣᱟ, ᱱᱩᱠᱩ ᱫᱩᱲᱩᱵ ᱵᱟᱲᱟ ᱟᱠᱟᱱ ᱠᱚ᱾ ᱱᱤᱛᱚᱜ ᱱᱩᱠᱩ ᱡᱚᱠᱚ ᱦᱮᱱᱟᱜ ᱠᱚ ᱠᱷᱤᱞᱟᱲᱤ, ᱱᱩᱠᱩ ᱜᱮ ᱠᱩᱞᱤ ᱠᱚᱣᱟ᱾ ᱡᱚᱦᱟᱨ ᱜᱮ ᱜᱚᱢᱠᱮ, ᱜᱚᱢᱠᱮ ᱵᱚᱱ ᱠᱩᱞᱤᱭᱟ᱾ ᱡᱚᱦᱟᱨ ᱜᱮ᱾ ᱡᱚᱦᱟᱨ ᱜᱮ᱾ ᱪᱮᱫ ᱧᱩᱛᱩᱢ ᱛᱟᱢ ᱜᱚᱢᱠᱮ? ᱥᱩᱱᱤᱞ ᱦᱟᱸᱥᱫᱟ᱾ ᱥᱩᱱᱤᱞ ᱦᱟᱸᱥᱫᱟ, ᱚᱠᱟᱨᱮᱱ? ᱟᱞᱮ ᱵᱟᱱᱭᱟᱨᱤ᱾ ᱚᱠᱟᱨᱮᱱ? ᱵᱟᱱᱭᱟᱨᱤ᱾ ᱵᱟᱱᱭᱟᱨᱤ᱾ ᱛᱚᱵᱮ ᱱᱤᱭᱟᱹ ᱚᱠᱟ ᱴᱤᱢ ᱠᱚ ᱯᱮ ᱦᱮᱡ ᱠᱟᱱᱟ ᱟᱯᱮ? FC Sitalpur. ᱦᱮᱸ? FC Sitalpur. FC Sitalpur. ᱱᱤᱭᱟᱹ ᱫᱚ ᱟᱯᱮ ᱪᱮᱫ ᱯᱮ ᱠᱷᱮᱞᱳᱰ ᱠᱟᱱᱟ? ᱪᱮᱫ ᱨᱮ? ᱠᱳᱣᱟᱴᱟᱨ ᱥᱮ ᱥᱮᱢᱤ? ᱯᱷᱟᱭᱱᱟᱞ᱾ ᱯᱷᱟᱭᱱᱟᱞ? ᱯᱷᱟᱭᱱᱟᱞ ᱯᱮ ᱠᱷᱮᱞᱳᱰ ᱞᱟᱹᱜᱤᱫ? ᱚ᱾ ᱟᱯᱮ ᱨᱮᱱ ᱚᱫᱷᱭᱚᱠᱥ ᱚᱠᱚᱭ ᱠᱟᱱᱟᱭ? ᱟᱞᱮ ᱨᱮᱱ ᱚᱫᱷᱭᱚᱠᱥ ᱢᱟᱱᱮ ᱢᱩᱱᱰᱨᱤ᱾ ᱟᱪᱪᱷᱟ, ᱦᱤᱡᱩᱜ ᱢᱮ ᱜᱚᱢᱠᱮ, ᱚᱫᱷᱭᱚᱠᱥ ᱦᱤᱡᱩᱜ ᱢᱮ᱾ ᱟᱨ ᱢᱤᱫᱴᱮᱱ ᱢᱮᱱᱟᱭᱟ ᱵᱚᱞᱮ ᱠᱮᱯᱴᱮᱱ, ᱩᱱᱤ ᱢᱤᱫ ᱵᱟᱨ ᱠᱟᱛᱷᱟ ᱠᱩᱞᱤᱭᱮᱭᱟ ᱵᱚᱞᱮ ᱱᱤᱭᱟᱹ ᱵᱚᱞᱮ᱾ ᱟᱯᱮ ᱧᱮᱞ ᱫᱟᱲᱮᱭᱟᱜ ᱠᱟᱱᱟ, ᱢᱤᱫᱴᱮᱱ ᱱᱟᱡᱟᱨᱟ ᱦᱚᱸ ᱧᱮᱞ ᱦᱚᱪᱚᱭᱮᱫ ᱯᱮᱭᱟ ᱟᱯᱮ, ᱩᱱᱠᱩ ᱠᱚ ᱮᱱᱮᱡ ᱠᱟᱱᱟ᱾ ᱡᱚ ᱵᱚᱞᱮ ᱱᱤᱭᱟᱹ ᱟᱹᱫᱤᱵᱟᱹᱥᱤ ᱢᱤᱫᱴᱮᱱ ᱠᱟᱞᱪᱟᱨ ᱵᱮᱱᱟᱣ ᱩᱛᱟᱹᱨ ᱠᱟᱱᱟ ᱯᱷᱩᱴᱵᱚᱞ ᱢᱚᱭᱫᱟᱱ ᱨᱮ ᱧᱮᱞ᱾ ᱦᱤᱡᱩᱜ ᱢᱮ, ᱦᱤᱡᱩᱜ ᱢᱮ ᱱᱚᱛᱮ᱾ ᱥᱚᱸᱜᱮ ᱥᱚᱸᱜᱮ ᱛᱮ ᱦᱤᱡᱩᱜ ᱢᱮ᱾ ᱠᱮᱯᱴᱮᱱ ᱚᱠᱚᱭᱴᱟᱜ ᱠᱟᱱᱟ ᱠᱮᱯᱴᱮᱱ? ᱚ᱾ ᱦᱮᱸ, ᱡᱚᱦᱟᱨ ᱜᱮ ᱜᱚᱢᱠᱮ᱾ ᱡᱚᱦᱟᱨ ᱜᱮ ᱜᱚᱢᱠᱮ᱾ ᱟᱵᱮᱱ ᱜᱮ ᱠᱮᱯᱴᱮᱱ ᱫᱚ? ᱦᱮᱸ, ᱟᱹᱞᱤᱧ ᱜᱮ ᱠᱮᱯᱴᱮᱱ ᱫᱚ᱾ ᱚᱠᱟᱨᱮᱱ? ᱥᱤᱛᱟᱞᱯᱩᱨ ᱨᱮᱱ᱾ ᱥᱤᱛᱟᱞᱯᱩᱨ᱾ ᱦᱮᱸ, FC Sitalpur. ᱪᱮᱫ ᱠᱞᱟᱵᱽ ᱠᱷᱚᱱ ᱯᱮ ᱦᱮᱡ ᱠᱟᱱᱟ? FC Sitalpur ᱠᱟᱴᱤᱭᱟᱨ᱾ ᱠᱟᱴᱤᱭᱟᱨ᱾ ᱦᱮᱸ᱾ ᱱᱤᱭᱟᱹ ᱫᱚ ᱪᱮᱫ ᱯᱮ ᱠᱷᱮᱞᱳᱰ ᱠᱟᱱᱟ? ᱱᱤᱭᱟᱹ ᱫᱚ ᱯᱷᱟᱭᱱᱟᱞ ᱜᱟᱛᱮ ᱠᱟᱱ ᱛᱟᱞᱮᱭᱟ᱾ ᱯᱷᱟᱭᱱᱟᱞ ᱜᱟᱛᱮ ᱠᱟᱱ ᱛᱟᱯᱮᱭᱟ? ᱦᱮᱸ᱾ ᱤᱭᱟᱹ, ᱟᱹᱣᱨᱤ ᱯᱮ ᱜᱟᱛᱮᱜᱼᱟ ᱥᱮ ᱠᱷᱮᱞᱳᱰ ᱠᱟᱱᱟ? ᱟᱹᱣᱨᱤ ᱞᱮ ᱜᱟᱛᱮᱜᱼᱟ᱾ ᱟᱪᱪᱷᱟ᱾ ᱱᱤᱛ ᱞᱮ ᱜᱟᱛᱮ ᱞᱟᱹᱜᱤᱫ᱾ ᱱᱟᱡᱟᱨᱟ ᱯᱮ ᱧᱮᱞᱟ? ᱦᱮᱸ, ᱱᱟᱥᱮ ᱟᱞᱮ ᱢᱚᱱᱳᱨᱚᱧᱡᱚᱱ ᱦᱩᱭᱩᱜ ᱠᱟᱱᱟ᱾ ᱢᱚᱱᱳᱨᱚᱧᱡᱚᱱ᱾ ᱦᱮᱸ᱾ ᱛᱚᱵᱮ ᱜᱚᱢᱠᱮ, ᱟᱢ ᱛᱤᱱᱟᱹᱜ ᱫᱤᱱ ᱠᱷᱚᱱ ᱯᱷᱩᱴᱵᱚᱞᱮᱢ ᱜᱟᱛᱮᱜ ᱠᱟᱱᱟ? ᱤᱧ 2007 2007 ᱠᱷᱚᱡ ᱫᱚ ᱥᱠᱩᱞ ᱞᱮᱵᱮᱞ ᱨᱮᱧ ᱜᱟᱛᱮᱭᱮᱱᱟ᱾ ᱦᱮᱸ᱾ ᱟᱨ ᱤᱥᱠᱮ ᱵᱟᱫ ᱱᱚᱣᱟ ᱡᱚ ᱞᱟᱹᱴᱩ ᱞᱟᱹᱴᱩ ᱴᱩᱨᱱᱟᱢᱮᱱᱴ ᱦᱩᱭᱩᱜ ᱠᱟᱱᱟ᱾ ᱦᱮᱸ᱾ ᱟᱫᱚ ᱱᱚᱣᱟ ᱨᱮᱫᱚ ᱤᱧ ᱫᱚ 2011 ᱠᱷᱚᱡ ᱤᱧ ᱜᱟᱛᱮ ᱠᱟᱱᱟ᱾ ᱟᱪᱪᱷᱟ᱾ ᱟᱨ ᱰᱤᱥᱴᱨᱤᱠ ᱞᱮᱵᱮᱞ ᱦᱚᱸ ᱵᱟᱨ ᱫᱷᱟᱣ ᱤᱧ ᱜᱟᱛᱮ ᱪᱩᱠᱟᱹᱣ ᱠᱟᱱᱟ᱾ ᱦᱮᱸ᱾ ᱛᱤᱱᱟᱹᱜ ᱞᱮᱵᱮᱞ ᱦᱟᱹᱵᱤᱡ ᱮᱢ ᱠᱷᱮᱞᱳᱰ ᱠᱟᱱᱟ? ᱚᱠᱟ ᱦᱟᱹᱵᱤᱡ ᱮᱢ ᱪᱟᱞᱟᱣ ᱠᱟᱱᱟ? ᱤᱧ ᱰᱤᱥᱴᱨᱤᱠ ᱞᱮᱵᱮᱞ ᱦᱟᱹᱵᱤᱡ ᱜᱤᱧ ᱪᱟᱞᱟᱣ ᱠᱟᱱᱟ᱾ ᱦᱮᱸ᱾ ᱟᱹᱰᱤ ᱥᱟᱨᱦᱟᱣ᱾ ᱟᱸᱡᱚᱢ ᱠᱮᱫᱟ ᱯᱮ? ᱟᱨ ᱱᱤᱭᱟᱹ ᱵᱷᱤᱰᱤᱭᱳ ᱯᱮ ᱧᱮᱞᱮᱫ ᱠᱟᱱ ᱠᱷᱟᱡ ᱫᱚ ᱥᱮᱭᱟᱨ ᱯᱮ᱾ ᱟᱨ ᱢᱤᱫ ᱫᱚᱢ ᱯᱩᱨᱟᱹ ᱩᱫᱩᱜ ᱠᱚ ᱢᱮᱥᱮ᱾ ᱟᱨ ᱱᱤᱝᱠᱟ ᱜᱮ ᱥᱮᱭᱟᱨ ᱯᱮ, ᱱᱤᱭᱟᱹ ᱵᱷᱤᱰᱤᱭᱳ ᱥᱮᱭᱟᱨ ᱯᱮ, ᱟᱨ ᱤᱧ ᱦᱚᱸ ᱱᱟᱥᱮ ᱢᱚᱱᱳᱵᱚᱞ ᱵᱟᱲᱦᱟᱣ ᱛᱤᱧ ᱯᱮ᱾ ᱟᱯᱮ ᱠᱚ ᱟᱨ ᱱᱤᱭᱟᱹ ᱱᱤᱝᱠᱟᱱᱟᱜ ᱠᱟᱛᱷᱟᱧ ᱩᱫᱩᱜ ᱦᱚᱪᱚ ᱯᱮ, ᱧᱮᱞ ᱦᱚᱪᱚ ᱯᱮ, ᱵᱚᱞᱮ ᱤᱧ ᱦᱚᱸ ᱱᱟᱥᱮ ᱢᱚᱱᱳᱵᱚᱞ ᱵᱟᱲᱦᱟᱣ ᱛᱤᱧ᱾ ᱢᱟ ᱛᱚᱵᱮ ᱟᱨᱦᱚᱸ ᱵᱚᱱ ᱧᱟᱯᱟᱢ ᱮᱴᱟᱜ ᱵᱷᱤᱰᱤᱭᱳ᱾ ᱥᱟᱱᱟᱢ ᱠᱚ ᱥᱟᱹᱜᱩᱱ ᱡᱚᱦᱟᱨ᱾